ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱢᱤᱫ ᱤᱱᱯᱷᱚᱨᱢᱮᱥᱚᱱ ᱤᱧ ᱮᱢᱟ ᱯᱮ ᱞᱟᱹᱜᱤᱫᱼᱟ, ᱢᱟᱱᱮ ᱟᱹᱰᱤ ᱢᱟᱨᱟᱝ ᱤᱱᱯᱷᱚᱨᱢᱮᱥᱚᱱ᱾ ᱱᱚᱣᱟ ᱵᱷᱤᱰᱤᱭᱳ ᱧᱮᱞ ᱛᱟᱵᱚᱱ ᱯᱮ, ᱵᱟᱲᱟᱭ ᱫᱟᱲᱮᱭᱟᱜᱼᱟ ᱯᱮ ᱪᱮᱫ ᱤᱱᱯᱷᱚᱨᱢᱮᱥᱚᱱ ᱤᱧ ᱞᱟᱹᱭ ᱞᱟᱹᱜᱤᱫᱼᱟ᱾ ᱮ ᱜᱚ, ᱱᱚᱛᱮ ᱦᱤᱡᱩᱜ ᱵᱤᱱ, ᱱᱚᱛᱮ ᱦᱤᱡᱩᱜ ᱵᱤᱱ, ᱱᱚᱛᱮ ᱦᱤᱡᱩᱜ ᱵᱤᱱ, ᱱᱚᱛᱮ ᱦᱤᱡᱩᱜ ᱵᱤᱱ᱾ ᱦᱚᱸ, ᱟᱹᱵᱤᱱ ᱦᱚᱸ ᱦᱤᱡᱩᱜ ᱵᱤᱱ᱾ ᱟᱨ ᱱᱚᱣᱟ ᱟᱞᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚᱞᱮ ᱡᱟᱰᱮᱨ ᱧᱚᱜ ᱟᱠᱟᱱᱟ᱾ ᱱᱚᱛᱮ ᱨᱮ ᱥᱤᱛᱩᱝ ᱨᱮᱞᱮ ᱚᱰᱚᱠ ᱟᱠᱟᱱᱟ ᱟᱨ ᱦᱟᱱᱛᱮ ᱨᱮ ᱟᱞᱮᱭᱟᱜ ᱵᱟᱹᱫᱽ ᱛᱟᱦᱮᱸᱭᱮᱱᱟ᱾ ᱟᱨ ᱱᱚᱜᱼᱚ ᱱᱚᱣᱟ ᱥᱟᱭᱤᱰ ᱠᱚᱨᱮ ᱡᱟᱦᱟᱸ ᱛᱤᱱᱟᱹᱜ ᱵᱟᱹᱫᱽ ᱧᱮᱞᱚᱜ ᱠᱟᱱᱟ, ᱚᱱᱟ ᱠᱚᱫᱚ ᱟᱞᱮᱭᱟᱜ ᱵᱟᱹᱫᱽ ᱠᱟᱱᱟ᱾ ᱚᱱᱟ ᱠᱚᱨᱮ ᱪᱟᱥ ᱦᱩᱭ ᱞᱮᱱᱟ, ᱵᱤᱸᱰᱟᱹ ᱠᱚᱞᱮ ᱨᱟᱠᱟᱵ ᱪᱟᱵᱟ ᱠᱮᱜᱼᱟ᱾ ᱛᱚ ᱤᱱᱯᱷᱚᱨᱢᱮᱥᱚᱱ ᱫᱚ ᱦᱩᱭᱩᱜ ᱠᱟᱱᱟ, ᱫᱷᱟᱱᱵᱟᱫᱽ ᱤᱧ ᱥᱮᱱᱚᱜ ᱠᱟᱱᱟ ᱟᱹᱰᱤ ᱥᱩᱨ ᱫᱤᱱ ᱵᱷᱤᱛᱤᱨ ᱨᱮ᱾ ᱡᱷᱟᱲᱠᱷᱚᱸᱰ ᱫᱷᱟᱱᱵᱟᱫᱽ ᱡᱟᱦᱟᱸ ᱢᱮᱱᱟᱜ ᱠᱟᱜᱼᱟ, ᱚᱸᱰᱮ ᱥᱮᱱ ᱦᱩᱭᱩᱜ ᱠᱟᱱᱟ᱾ ᱚᱠᱚᱭ ᱠᱚ ᱡᱩᱫᱤ ᱚᱱᱟ ᱮᱨᱤᱭᱟ ᱨᱮ ᱥᱟᱱᱛᱟᱲ ᱠᱚ ᱢᱮᱱᱟᱜ ᱯᱮ ᱛᱟᱵᱚᱱᱟ, ᱟᱨ ᱵᱟᱝ ᱤᱧ ᱨᱮᱱ ᱯᱷᱮᱱᱥ ᱠᱚ ᱡᱩᱫᱤ ᱢᱮᱱᱟᱜ ᱯᱮᱭᱟ, ᱩᱱᱠᱩ ᱠᱚ ᱚᱸᱰᱮ ᱥᱮᱴᱮᱨᱚᱜ ᱛᱟᱵᱚᱱ ᱯᱮ, ᱧᱮᱯᱮᱞ ᱦᱩᱭᱩᱜᱼᱟ᱾ ᱵᱤᱴᱤ ᱪᱮᱫ ᱮ ᱞᱟᱹᱭᱮᱫᱼᱟ? ᱩᱱᱤ ᱟᱹᱲᱤᱥ ᱟᱠᱟᱱᱟᱭ᱾ ᱦᱮᱸ? ᱟᱹᱲᱤᱥ ᱟᱠᱟᱱᱟᱭ᱾ ᱟᱹᱲᱤᱥ ᱟᱠᱟᱱᱟᱭ? ᱦᱮᱸ? ᱮ ᱵᱤᱴᱤ, ᱪᱮᱫ ᱮᱢ ᱟᱹᱲᱤᱥ ᱟᱠᱟᱱᱟ ᱢᱟᱥᱮ ᱞᱟᱹᱭ ᱢᱮ? ᱪᱮᱫ ᱮᱢ ᱟᱹᱲᱤᱥ ᱟᱠᱟᱱᱟ? ᱟᱹᱲᱤᱥᱚᱜ ᱠᱟᱱᱟᱭ ᱵᱤᱴᱤ, ᱛᱷᱤᱨ ᱠᱟᱭ ᱢᱮ, ᱦᱮᱸ? ᱛᱚ ᱧᱮᱯᱮᱞ ᱦᱩᱭᱩᱜᱼᱟ, ᱫᱷᱟᱱᱵᱟᱫᱽ ᱦᱤᱡᱩᱜ ᱛᱟᱵᱚᱱ ᱯᱮ᱾ ᱟᱨ ᱪᱮᱫ ᱠᱷᱟᱹᱛᱤᱨ ᱪᱟᱞᱟᱣ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱥᱯᱮᱥᱟᱞᱤ ᱤᱭᱩᱴᱩᱵᱟᱨ ᱠᱚ ᱚᱸᱰᱮ ᱦᱟᱸᱜ ᱜᱮᱴ ᱴᱩᱜᱮᱫᱟᱨ ᱦᱩᱭᱩᱜ ᱠᱟᱱᱟ᱾ ᱢᱟᱲᱟᱝ ᱫᱚ ᱢᱩᱢᱵᱟᱭ, ᱫᱤᱞᱞᱤ ᱠᱚᱨᱮ ᱚᱱᱠᱟᱜᱮ ᱢᱤᱢᱤᱫᱴᱟᱝ ᱯᱨᱳᱜᱨᱟᱢ ᱦᱩᱭᱩᱜ ᱛᱟᱦᱮᱸᱜᱼᱟ, ᱯᱷᱮᱱ ᱴᱮᱥᱴ ᱦᱩᱭᱩᱜ ᱛᱟᱦᱮᱸᱜᱼᱟ᱾ ᱛᱚ ᱚᱱᱟ ᱠᱚᱨᱮ ᱢᱟ ᱵᱟᱹᱧ ᱪᱟᱞᱟᱣ ᱟᱠᱟᱱᱟ, ᱪᱮᱫᱟᱜ ᱥᱮ ᱩᱱ ᱡᱚᱠᱷᱟᱜ ᱤᱭᱩᱴᱩᱵᱽ ᱨᱮᱦᱚᱸ ᱤᱧ ᱨᱮᱱ ᱥᱟᱵᱥᱠᱨᱟᱭᱵᱟᱨ ᱠᱚᱢ ᱜᱮᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ 1 ᱞᱟᱠᱷ ᱯᱞᱟᱥ ᱨᱮ ᱢᱮᱱᱟᱜ ᱠᱚᱣᱟ᱾ ᱱᱤᱛ ᱫᱚ ᱤᱧᱤᱧ ᱵᱷᱟᱹᱵᱤ ᱫᱟᱲᱮᱭᱟᱜ ᱠᱟᱱᱟ, ᱤᱧ ᱦᱚᱸ ᱢᱤᱫᱴᱟᱝ ᱤᱭᱩᱴᱩᱵᱟᱨ ᱠᱟᱹᱱᱟᱹᱧ, ᱢᱮᱱᱫᱚ ᱤᱭᱩᱴᱩᱵᱽ ᱪᱮᱛᱟᱱ ᱨᱤᱧ ᱠᱟᱹᱢᱤᱭᱮᱫᱼᱟ, ᱥᱟᱠᱥᱮᱥᱯᱷᱩᱞ ᱤᱭᱩᱴᱩᱵᱟᱨ ᱠᱟᱹᱱᱟᱹᱧ᱾ ᱦᱮᱸ? ᱪᱮᱫ ᱮᱢ ᱨᱟᱹᱜᱤᱜ ᱠᱟᱱᱟ? ᱳ, ᱪᱮᱫ ᱮᱢ ᱨᱟᱹᱜᱤᱜ ᱠᱟᱱᱟ? ᱦᱮᱸ ᱵᱤᱴᱤ? ᱟᱞᱚᱢ ᱪᱟᱞᱟᱜᱼᱟ᱾ ᱦᱮᱸ, ᱵᱟᱝ, ᱢᱟᱱᱟ ᱜᱚᱫᱤᱧ ᱠᱟᱱᱟᱭ ᱵᱤᱴᱤ᱾ ᱵᱤᱴᱤ, ᱟᱢ ᱦᱚᱧ ᱤᱫᱤ ᱢᱮᱭᱟ ᱦᱟᱸᱜ ᱛᱟᱭᱚᱢ ᱛᱮ, ᱱᱤᱭᱟᱹ ᱫᱷᱟᱣ ᱫᱚ ᱵᱟᱝᱟ᱾ ᱛᱚ ᱚᱱᱠᱟ ᱠᱟᱛᱷᱟ᱾ ᱟᱨ ᱱᱤᱛᱚᱜ ᱫᱚ ᱦᱟᱸᱜ ᱤᱧ ᱫᱚ ᱥᱟᱠᱥᱮᱥᱯᱷᱩᱞ ᱤᱭᱩᱴᱩᱵᱟᱨ ᱢᱮᱱᱛᱮ ᱤᱧ ᱵᱷᱟᱹᱵᱤᱜ ᱠᱟᱱᱟ, ᱪᱮᱫᱟᱜ ᱥᱮ ᱤᱭᱩᱴᱩᱵᱽ ᱪᱮᱛᱟᱱ ᱨᱮᱜᱮᱧ ᱠᱟᱹᱢᱤᱭᱮᱫᱼᱟ᱾ ᱤᱭᱩᱴᱩᱵᱽ ᱨᱮᱜᱮ ᱡᱚᱛᱚᱱᱟᱜ ᱰᱤᱯᱮᱱᱰᱥ, ᱤᱭᱩᱴᱩᱵᱽ ᱠᱷᱚᱱ ᱡᱟᱦᱟᱸ ᱯᱩᱭᱥᱟᱹ ᱜᱮ ᱦᱤᱡᱩᱜ ᱠᱟᱱᱟ, ᱚᱱᱟ ᱪᱮᱛᱟᱱ ᱛᱮᱜᱮ, ᱚᱱᱟ ᱤᱫᱤ ᱠᱟᱛᱮᱫ ᱜᱮ ᱤᱧ ᱫᱩᱧ ᱪᱚᱲᱟᱜ ᱠᱟᱱᱟ᱾ ᱦᱳᱭ᱾ ᱛᱚ ᱚᱱᱟ ᱠᱷᱟᱹᱛᱤᱨ ᱟᱹᱰᱤ ᱫᱤᱱ ᱠᱷᱚᱱ ᱵᱷᱟᱹᱵᱤ ᱛᱟᱦᱮᱸ ᱠᱟᱱᱟ, ᱱᱚᱝᱠᱟᱱ ᱚᱠᱛᱚ ᱛᱤᱥᱚᱜ ᱥᱮᱴᱮᱨᱚᱜᱼᱟ ᱡᱟᱦᱟᱸ ᱨᱮ ᱜᱮᱴ ᱴᱩᱜᱮᱫᱟᱨ ᱦᱩᱭᱩᱜᱼᱟ ᱟᱨ ᱵᱟᱝ ᱮᱠᱮᱱ ᱤᱭᱩᱴᱩᱵᱟᱨ ᱜᱮᱠᱚ ᱛᱟᱦᱮᱸ ᱠᱚᱜᱼᱟ, ᱤᱭᱩᱴᱩᱵᱽ ᱤᱫᱤ ᱠᱟᱛᱮᱫ ᱜᱮ ᱨᱚᱯᱚᱲ ᱦᱩᱭᱩᱜᱼᱟ᱾ ᱛᱚ ᱚᱱᱠᱟᱱ ᱚᱠᱛᱚ ᱥᱮᱴᱮᱨ ᱟᱠᱟᱱᱟ᱾ ᱵᱟᱲᱟᱭ ᱵᱟᱲᱟ ᱠᱟᱫᱮᱭᱟ ᱯᱮ, ᱢᱚᱱᱳᱡᱽ ᱫᱮ ᱧᱩᱛᱩᱢᱟᱱ ᱢᱤᱫ ᱠᱚᱲᱟ ᱫᱷᱟᱱᱵᱟᱫᱽ ᱨᱤᱱᱤᱡ, ᱩᱱᱤ ᱢᱤᱫᱴᱟᱝ ᱚᱱᱠᱟᱜᱮ ᱯᱷᱮᱱ ᱴᱮᱥᱴ ᱞᱮᱠᱟᱜᱮ ᱢᱤᱫᱴᱟᱝ ᱤᱵᱷᱮᱱᱴ ᱮ ᱠᱚᱨᱟᱣᱮᱫᱼᱟᱭ᱾ ᱢᱮᱱᱫᱚ ᱟᱡ ᱨᱤᱱ ᱥᱟᱵᱥᱠᱨᱟᱭᱵᱟᱨ ᱠᱚ ᱡᱟᱣᱨᱟᱜᱼᱟ, ᱚᱱᱟ ᱥᱟᱞᱟᱜ ᱛᱮ ᱡᱟᱦᱟᱸ ᱛᱤᱱᱟᱹᱜ ᱜᱮ ᱤᱭᱩᱴᱩᱵᱟᱨ ᱯᱟᱠᱟᱯᱟᱠᱤ ᱨᱮᱱ ᱩᱱᱠᱩ ᱠᱚᱠᱚ ᱡᱟᱣᱨᱟᱜᱼᱟ᱾ ᱛᱚ ᱚᱱᱟ ᱰᱮᱴ ᱮ ᱫᱚᱦᱚ ᱠᱟᱜᱼᱟᱭ ᱡᱟᱱᱩᱣᱟᱨᱤ 8 ᱛᱟᱹᱨᱤᱠᱷ, 2023 ᱡᱟᱱᱩᱣᱟᱨᱤ 8 ᱛᱟᱹᱨᱤᱠᱷ᱾ ᱛᱚ ᱥᱟᱢ 5 ᱵᱟᱡᱮ ᱠᱷᱚᱱ ᱦᱟᱸᱜ ᱚᱱᱟ ᱯᱨᱳᱜᱨᱟᱢ ᱥᱴᱟᱨᱴᱚᱜᱼᱟ᱾ ᱟᱹᱭᱩᱵ ᱟᱵᱚ 5ᱴᱟ ᱠᱷᱚᱱ ᱦᱟᱸᱜ ᱯᱨᱳᱜᱨᱟᱢ ᱥᱴᱟᱨᱴᱚᱜᱼᱟ᱾ ᱥᱮᱛᱟᱜ ᱫᱷᱟᱹᱵᱤᱡ ᱯᱟᱞᱮ ᱦᱟᱸᱜ ᱴᱟᱭᱤᱢ ᱢᱟ ᱞᱟᱜᱟᱜ ᱜᱮᱭᱟ᱾ ᱥᱮᱛᱟᱜ ᱫᱷᱟᱹᱵᱤᱡ ᱟᱨ ᱵᱟᱠᱷᱟᱡ ᱫᱚ 10-12ᱴᱟ ᱫᱷᱟᱹᱵᱤᱡ ᱚᱱᱠᱟ ᱦᱟᱸᱜ, ᱚᱱᱟ ᱯᱨᱚᱯᱚᱨ ᱴᱟᱭᱤᱢ ᱵᱟᱲᱟᱭ ᱵᱟᱹᱱᱩᱜᱼᱟ᱾ ᱥᱴᱟᱨᱴ ᱴᱟᱭᱤᱢ ᱫᱚ ᱦᱟᱸᱜ ᱵᱟᱲᱟᱭ ᱦᱮᱱᱟᱜᱼᱟ, ᱢᱩᱪᱟᱹᱫ ᱴᱟᱭᱤᱢ ᱫᱚ ᱵᱟᱲᱟᱭ ᱵᱟᱹᱱᱩᱜᱼᱟ᱾ ᱟᱨ ᱩᱱᱟᱹᱜ ᱦᱚᱲ ᱠᱚ ᱡᱟᱣᱨᱟᱜ ᱢᱟᱱᱮ ᱥᱮᱛᱟᱜ ᱦᱚᱸ ᱦᱩᱭ ᱫᱟᱲᱮᱭᱟᱜᱼᱟ, ᱵᱟᱝ ᱞᱟᱹᱭᱚᱜᱚᱜᱼᱟ᱾ ᱛᱚ ᱚᱱᱠᱟ ᱠᱟᱛᱷᱟ, ᱚᱸᱰᱮ ᱦᱟᱸᱜ ᱯᱨᱳᱜᱨᱟᱢ ᱦᱩᱭᱩᱜ ᱠᱟᱱᱟ᱾ ᱛᱚ ᱥᱯᱮᱥᱟᱞᱤ ᱩᱱᱠᱤᱱ ᱠᱤᱱ ᱟᱱᱟᱣᱩᱱᱥᱢᱮᱱᱴ ᱠᱟᱜᱼᱟ ᱟᱹᱠᱤᱱᱟᱜ ᱚᱯᱷᱤᱥᱤᱭᱟᱞ ᱪᱮᱱᱮᱞ ᱯᱟᱥᱴᱟ ᱠᱷᱚᱡ, ᱢᱚᱱᱳᱡᱽ ᱫᱮ ᱛᱟᱹᱠᱤᱱ᱾ ᱛᱚ ᱚᱱᱟ ᱠᱷᱟᱹᱛᱤᱨ ᱟᱹᱞᱤᱧ ᱦᱟᱸᱜ ᱪᱟᱞᱟᱣ ᱦᱩᱭᱩᱜ ᱠᱟᱱᱟ᱾ ᱟᱨ ᱚᱱᱟ ᱨᱮᱫᱚ ᱦᱟᱸᱜ ᱯᱮ ᱨᱚᱠᱚᱢ ᱴᱤᱠᱤᱴ ᱠᱚ ᱫᱚᱦᱚ ᱠᱟᱜᱼᱟ᱾ ᱢᱤᱫᱴᱟᱝ ᱦᱩᱭᱩᱜ ᱠᱟᱱᱟ ᱯᱷᱮᱱ ᱵᱟᱠᱷᱨᱟ, ᱯᱷᱮᱱ ᱡᱳᱱ ᱠᱚ ᱫᱚᱦᱚ ᱠᱟᱜᱼᱟ, ᱚᱱᱟ ᱨᱮᱫᱚ ᱦᱟᱸᱜ 400 ᱴᱟᱠᱟ ᱮᱱᱴᱨᱤ ᱦᱮᱱᱟᱜ ᱠᱟᱜᱼᱟ, 399᱾ ᱟᱨ ᱢᱤᱫᱴᱟᱝ 799 ᱢᱮᱱᱟᱜᱼᱟ, ᱚᱱᱟ ᱫᱚ ᱦᱟᱸᱜ ᱜᱳᱞᱰ ᱡᱳᱱ, ᱛᱟᱞᱟ ᱨᱮ ᱦᱟᱸᱜ ᱡᱟᱦᱟᱸᱭ ᱯᱷᱮᱱ ᱡᱳᱱ ᱫᱚ ᱛᱟᱭᱚᱢ ᱨᱮ, ᱛᱟᱞᱟ ᱨᱮᱫᱚ ᱜᱳᱞᱰ ᱡᱳᱱ, ᱩᱱᱠᱩ ᱫᱚ ᱦᱟᱸᱜ 799᱾ ᱟᱨ ᱢᱤᱫᱴᱟᱝ VIP zone ᱯᱩᱨᱟᱹ ᱯᱷᱨᱚᱱᱴ ᱨᱮ, ᱢᱮᱱᱫᱚ ᱥᱴᱮᱡᱽ ᱥᱩᱨ ᱨᱮ, ᱚᱱᱟ ᱫᱚ ᱦᱟᱸᱜ 1499, ᱢᱮᱱᱫᱚ 1500 ᱴᱟᱠᱟ᱾ ᱛᱚ ᱚᱱᱟᱜᱮ ᱢᱤᱫ ᱴᱤᱠᱤᱴ ᱵᱩᱠᱤᱝ ᱦᱩᱭ ᱟᱠᱟᱱᱟ ᱟᱹᱞᱤᱧ ᱵᱟᱠᱷᱨᱟ, ᱚᱱᱟ VIP zone ᱵᱟᱠᱷᱨᱟ ᱞᱤᱧ ᱵᱩᱠᱤᱝ ᱠᱟᱜᱼᱟ᱾ ᱟᱨ ᱪᱟᱞᱟᱣ ᱦᱩᱭᱩᱜ ᱠᱟᱱᱟ 8 ᱛᱟᱹᱨᱤᱠᱷ ᱦᱤᱞᱳᱜ, ᱡᱟᱱᱩᱣᱟᱨᱤ 8 ᱛᱟᱹᱨᱤᱠᱷ 2023, ᱫᱷᱟᱱᱵᱟᱫᱽ ᱤᱧ ᱥᱮᱱᱚᱜ ᱠᱟᱱᱟ᱾ ᱚᱠᱚᱭ ᱠᱚ ᱡᱩᱫᱤ ᱚᱱᱟ ᱠᱚᱨᱮ ᱤᱧ ᱨᱮᱱ ᱯᱷᱮᱱᱥ ᱠᱚ ᱢᱮᱱᱟᱜ ᱯᱮᱭᱟ, ᱧᱮᱯᱮᱞᱟᱵᱚᱱ᱾ ᱟᱨ ᱤᱭᱩᱴᱩᱵᱟᱨ ᱠᱚ ᱡᱩᱫᱤ ᱚᱠᱚᱭ ᱢᱮᱱᱟᱜ ᱯᱮᱭᱟ ᱯᱟᱠᱟᱯᱟᱠᱤ ᱨᱮ, ᱚᱱᱛᱮᱱ ᱠᱚ ᱧᱮᱯᱮᱞᱟᱵᱚᱱ, ᱱᱤᱦᱟᱹᱛᱤ ᱦᱤᱡᱩᱜ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱤᱭᱩᱴᱩᱵᱟᱨ ᱠᱚ ᱚᱱᱟ ᱠᱚᱨᱮ ᱢᱮᱱᱟᱜ ᱯᱮᱭᱟ, ᱥᱮᱱᱚᱜ ᱛᱟᱵᱚᱱ ᱯᱮ, ᱢᱚᱡᱟ ᱦᱩᱭᱩᱜᱼᱟ, ᱡᱟᱦᱟᱸᱧ ᱵᱷᱟᱹᱵᱤᱭᱮᱫᱼᱟ᱾ ᱟᱨ ᱟᱹᱰᱤᱜᱟᱱ ᱱᱚᱞᱮᱡᱽ ᱧᱟᱢᱚᱜᱼᱟ᱾ ᱮᱠᱪᱩᱭᱮᱞᱤ ᱪᱟᱞᱟᱜ ᱨᱮᱱᱟᱜ ᱩᱫᱽᱫᱮᱥᱥᱚ ᱫᱚ ᱱᱚᱞᱮᱡᱽ ᱚᱸᱰᱮ ᱠᱷᱚᱡ ᱧᱟᱢᱚᱜᱼᱟ ᱠᱤᱪᱷᱤ ᱜᱟᱱ᱾ ᱪᱮᱫᱟᱜ ᱥᱮ ᱢᱟᱨᱟᱝ ᱢᱟᱨᱟᱝ ᱤᱭᱩᱴᱩᱵᱟᱨ, ᱩᱱᱠᱩ ᱢᱚᱱᱳᱡᱽ ᱫᱮᱭᱟᱜ ᱪᱮᱱᱮᱞ ᱨᱮ ᱥᱟᱵᱥᱠᱨᱟᱭᱵᱟᱨ ᱦᱮᱱᱟᱜ ᱠᱚᱣᱟ 36 ᱞᱟᱠᱷ, ᱢᱮᱱᱫᱚ 36 ᱞᱟᱠᱷ᱾ ᱟᱵᱚ ᱚᱠᱟᱨᱮ 1 ᱞᱟᱠᱷ, ᱩᱱᱤ ᱚᱠᱟᱨᱮ 36 ᱞᱟᱠᱷ, ᱢᱟᱱᱮ ᱟᱠᱟᱥ ᱯᱟᱛᱟᱞ ᱯᱷᱟᱨᱟᱠ, ᱥᱮ ᱵᱟᱝᱟ? ᱩᱱᱤ ᱞᱮᱵᱩᱞ ᱛᱮ ᱟᱵᱚᱨᱮᱱ ᱥᱟᱵᱥᱠᱨᱟᱭᱵᱟᱨ ᱥᱮᱴᱮᱨ ᱵᱟᱲᱟ ᱛᱮ ᱟᱵᱚ ᱫᱚᱵᱚᱱ ᱦᱟᱲᱟᱢ ᱪᱟᱵᱟᱜᱼᱟ᱾ ᱛᱚ ᱚᱱᱠᱟ ᱦᱚᱸ ᱦᱩᱭ ᱫᱟᱲᱮᱭᱟᱜᱼᱟ, ᱪᱮᱫᱟᱜ ᱥᱮ ᱟᱵᱚ ᱫᱚ ᱥᱟᱱᱛᱟᱲ ᱛᱮᱵᱚᱱ ᱵᱮᱱᱟᱣᱮᱫᱼᱟ, ᱩᱱᱤ ᱫᱚ ᱦᱤᱱᱫᱤ ᱛᱮᱭ ᱵᱮᱱᱟᱣᱮᱫᱼᱟ᱾ ᱛᱚ ᱟᱡᱟᱜ ᱞᱮᱝᱜᱩᱭᱮᱡᱽ ᱛᱮ ᱡᱟᱦᱟᱸᱭ ᱵᱮᱱᱟᱣᱮᱫᱼᱟ, ᱚᱱᱟ ᱫᱚ ᱚᱞ ᱤᱱᱰᱤᱭᱟ ᱨᱮᱱ ᱦᱚᱲ ᱠᱚ ᱧᱮᱞᱮᱫᱼᱟ᱾ ᱟᱵᱚᱣᱟᱜ ᱞᱮᱝᱜᱩᱭᱮᱡᱽ ᱛᱮᱫᱚ ᱜᱚᱴᱟ ᱫᱚ ᱵᱟᱠᱚ ᱧᱮᱞᱮᱫᱼᱟ, ᱡᱟᱦᱟᱸ ᱠᱚᱨᱮ ᱥᱟᱱᱛᱟᱲ ᱢᱮᱱᱟᱜ ᱠᱚᱣᱟ ᱩᱱᱠᱩ ᱜᱮᱠᱚ ᱧᱮᱞᱮᱫᱼᱟ᱾ ᱛᱚ ᱚᱱᱟ ᱠᱷᱟᱹᱛᱤᱨ ᱪᱟᱞᱟᱣ ᱦᱩᱭᱩᱜ ᱠᱟᱱᱟ ᱠᱤᱪᱷᱩ ᱱᱚᱞᱮᱡᱽ ᱟᱹᱜᱩ, ᱠᱤᱪᱷᱩ ᱮᱱᱴᱟᱨᱴᱮᱱᱢᱮᱱᱴ ᱵᱟᱠᱷᱨᱟ᱾ ᱡᱮᱢᱚᱱ ᱚᱸᱰᱮ ᱪᱟᱞᱟᱣ ᱠᱟᱛᱮᱫ ᱱᱤᱱᱟᱹᱜ ᱵᱟᱲᱟᱭᱚᱜᱼᱟ ᱡᱮ ᱛᱤᱱᱟᱹᱜ ᱤᱭᱩᱴᱩᱵᱟᱨ ᱠᱚᱠᱚ ᱡᱟᱣᱨᱟᱜ ᱠᱟᱱᱟ, ᱟᱨ ᱤᱭᱩᱴᱩᱵᱟᱨ ᱠᱚᱣᱟᱜ ᱚᱠᱟ ᱞᱮᱠᱟ ᱦᱟᱸᱜ ᱟᱠᱚᱣᱟᱜ ᱢᱚᱱᱮ ᱨᱮᱱᱟᱜ ᱠᱟᱛᱷᱟ ᱪᱮᱫ ᱠᱚ ᱦᱟᱸᱜ ᱠᱚ ᱞᱟᱹᱭ ᱥᱚᱫᱚᱨᱟ, ᱚᱸᱰᱮ ᱦᱟᱸᱜ ᱠᱚ ᱞᱟᱹᱭᱟ᱾ ᱚᱸᱰᱮ ᱞᱟᱹᱭ ᱵᱟᱠᱷᱨᱟ ᱦᱚᱸ ᱫᱟᱣ ᱠᱚ ᱮᱢᱚᱜᱼᱟ, ᱢᱟᱭᱠᱨᱳᱯᱷᱳᱱ ᱠᱚ ᱮᱢᱟ ᱠᱚᱣᱟ᱾ ᱯᱷᱮᱱᱥ ᱡᱟᱦᱟᱸ ᱛᱤᱱᱟᱹᱜ ᱠᱚ ᱛᱟᱦᱮᱸ ᱠᱚᱜᱼᱟ, ᱩᱱᱠᱩ ᱠᱚ ᱢᱟᱭᱠᱨᱳᱯᱷᱳᱱ ᱠᱚ ᱥᱟᱵ ᱫᱟᱲᱮᱭᱟᱜᱼᱟ, ᱩᱱᱠᱩ ᱟᱠᱚᱣᱟᱜ ᱯᱨᱚᱵᱞᱮᱢ ᱠᱚ ᱞᱟᱹᱭ ᱫᱟᱲᱮᱭᱟᱜᱼᱟ᱾ ᱟᱨ ᱵᱟᱝ Q&A ᱛᱟᱦᱮᱱᱟ, ᱚᱱᱟ Q&A ᱨᱮ ᱩᱱᱠᱩ ᱠᱤᱪᱷᱤ ᱜᱟᱱ ᱚᱠᱛᱚ ᱠᱚ ᱮᱢᱟ ᱠᱚᱣᱟ ᱞᱟᱹᱭ ᱵᱟᱠᱷᱨᱟ᱾ ᱵᱤᱴᱤ, ᱪᱮᱫ ᱮᱢ ᱨᱟᱹᱜᱤᱜ? ᱨᱟᱹᱵᱩᱲᱤᱧ ᱠᱟᱱᱟ᱾ ᱵᱟᱵᱟ, ᱟᱹᱰᱤ ᱨᱟᱹᱜᱤᱜ ᱠᱟᱱᱟ᱾ ᱟᱢ ᱫᱚ ᱵᱟᱝ, ᱟᱢ ᱫᱚ ᱱᱤᱭᱟᱹ ᱫᱷᱟᱣ ᱫᱚ ᱵᱟᱝ, ᱫᱩᱥᱨᱟᱹ ᱛᱮ ᱧᱮᱞ ᱦᱩᱭᱩᱜᱼᱟ᱾ ᱫᱩᱥᱨᱟᱹ ᱡᱩᱫᱤ ᱚᱠᱟ ᱠᱚᱨᱮ ᱯᱨᱳᱜᱨᱟᱢ ᱠᱚ ᱦᱩᱭᱩᱜ ᱠᱟᱱ ᱫᱚ, ᱟᱢᱤᱧ ᱤᱫᱤ ᱢᱮᱭᱟ, ᱦᱳᱭ ᱱᱟ? ᱦᱳᱭ, ᱦᱳᱭ, ᱦᱳᱭ᱾ ᱵᱤᱴᱤ ᱦᱚᱸ ᱪᱟᱞᱟᱜ ᱥᱟᱱᱟᱭᱮ ᱠᱟᱱᱟ᱾ ᱛᱚ ᱠᱟᱛᱷᱟ ᱫᱚ ᱚᱱᱠᱟ, ᱛᱚ ᱟᱹᱞᱤᱧ ᱮᱠᱞᱟ ᱜᱮ ᱦᱟᱸᱜ ᱱᱚᱣᱟ ᱱᱤᱭᱟᱹ ᱫᱷᱟᱣ ᱯᱨᱳᱜᱨᱟᱢ ᱫᱚᱞᱤᱧ ᱪᱟᱞᱟᱜ ᱠᱟᱱᱟ᱾ ᱛᱚ ᱟᱞᱚᱯᱮ ᱦᱤᱲᱤᱧ ᱛᱟᱵᱚᱱᱟ, ᱟᱹᱞᱤᱧ ᱨᱮᱱ ᱯᱷᱮᱱᱥ ᱥᱟᱞᱟᱜ ᱛᱮ ᱟᱨ ᱡᱟᱦᱟᱸᱭ ᱠᱚᱜᱮ ᱱᱚᱣᱟ ᱵᱷᱤᱰᱤᱭᱳ ᱯᱮ ᱧᱮᱞᱮᱜᱼᱟ, ᱡᱩᱫᱤ ᱤᱭᱩᱴᱩᱵᱽ ᱵᱤᱥᱚᱭ ᱛᱮ ᱱᱚᱞᱮᱡᱽ ᱠᱚ ᱜᱮᱱ ᱥᱟᱱᱟᱭᱮᱫ ᱯᱮᱭᱟ, ᱧᱟᱢ ᱥᱟᱱᱟᱭᱮᱫ ᱯᱮᱭᱟ, ᱛᱚᱵᱮ ᱫᱚ ᱫᱷᱟᱱᱵᱟᱫᱽ ᱪᱚᱞᱚ, 8 ᱡᱟᱱᱩᱣᱟᱨᱤ ᱢᱚᱱᱳᱡᱽ ᱫᱮ ᱥᱟᱞᱟᱜ ᱧᱮᱯᱮᱞᱚᱜ᱾ ᱟᱨ ᱚᱸᱰᱮ ᱦᱟᱸᱜ ᱟᱹᱰᱤᱜᱟᱱ ᱤᱭᱩᱴᱩᱵᱟᱨ ᱠᱚ ᱦᱤᱡᱩᱜᱼᱟ, ᱩᱱᱠᱩ ᱥᱟᱞᱟᱜ ᱧᱮᱯᱮᱞᱚᱜ, ᱚᱱᱟ ᱥᱟᱞᱟᱜ ᱛᱮ ᱮᱱᱡᱚᱭᱢᱮᱱᱴ ᱦᱩᱭᱩᱜᱼᱟ, ᱚᱱᱟ ᱥᱟᱞᱟᱜ ᱛᱮ ᱟᱯᱮ ᱵᱞᱚᱜᱤᱝ ᱠᱚᱯᱮ ᱠᱚᱨᱟᱣ ᱫᱟᱲᱮᱭᱟᱜᱼᱟ, ᱵᱞᱚᱜᱥ ᱵᱷᱤᱰᱤᱭᱳ ᱦᱚᱸᱯᱮ ᱠᱚᱨᱟᱣ ᱫᱟᱲᱮᱭᱟᱜᱼᱟ, ᱥᱮ ᱵᱟᱝ? ᱵᱞᱚᱜᱥ ᱵᱷᱤᱰᱤᱭᱳ ᱦᱚᱸ ᱠᱚᱨᱟᱣ ᱠᱟᱛᱮ ᱟᱯᱮ ᱪᱮᱱᱮᱞ ᱨᱮᱯᱮ ᱟᱯᱞᱳᱰ ᱫᱟᱲᱮᱭᱟᱜᱼᱟ ᱡᱮ ᱱᱚᱝᱠᱟ ᱯᱨᱳᱜᱨᱟᱢ ᱦᱩᱭᱩᱜ ᱠᱟᱱᱟ᱾ ᱡᱮᱦᱮᱛᱩ ᱤᱭᱩᱴᱩᱵᱟᱨ ᱠᱟᱱᱟ ᱵᱚᱱ, ᱚᱱᱟ ᱠᱷᱟᱹᱛᱤᱨ ᱢᱤᱫ ᱤᱭᱩᱴᱩᱵᱟᱨ ᱤᱵᱷᱮᱱᱴ ᱮ ᱠᱚᱨᱟᱣᱮᱫᱼᱟ, ᱚᱸᱰᱮ ᱦᱟᱸᱜ ᱮᱴᱮᱱᱰ ᱞᱮᱠᱟᱛᱮ ᱪᱟᱞᱟᱣ ᱦᱩᱭᱩᱜ ᱠᱟᱱᱟ᱾ ᱟᱨ ᱪᱮᱫ ᱤᱧ ᱞᱟᱹᱭᱟ? ᱪᱮᱫ ᱢᱟᱥᱮ ᱵᱤᱴᱤ? ᱩᱱᱤ ᱪᱮᱫ ᱮ ᱞᱟᱹᱭᱮᱫᱼᱟ? ᱨᱟᱹᱵᱩᱲᱤᱧ ᱠᱟᱱᱟ ᱠᱷᱟᱹᱞᱤ᱾ ᱮ ᱵᱟᱵᱟ, ᱠᱷᱟᱹᱞᱤ ᱠᱷᱟᱹᱞᱤ ᱟᱢ ᱜᱮᱢ ᱨᱟᱹᱜᱤᱜ ᱠᱟᱱᱟ, ᱪᱮᱫ ᱦᱚᱸ ᱵᱟᱢ ᱨᱚᱲ ᱦᱚᱪᱚᱧ ᱠᱟᱱᱟ ᱵᱟ? ᱦᱮᱸ, ᱵᱤᱴᱤ ᱵᱟᱹᱭ ᱵᱟᱹᱭ ᱛᱮ ᱱᱮᱛᱟᱨ ᱨᱚᱲᱮ ᱪᱮᱫ ᱤᱫᱤ ᱠᱮᱜᱼᱟᱭ ᱩᱱᱤ᱾ ᱦᱟᱯᱮ, ᱱᱟᱥᱮᱱᱟᱜ ᱵᱚᱱ ᱠᱩᱞᱤ ᱧᱚᱜᱮᱭᱟ ᱦᱟᱯᱮ᱾ ᱵᱤᱴᱤ, ᱪᱮᱫ ᱛᱟᱢ ᱮᱴᱠᱮᱴᱚᱬᱮ? ᱵᱤᱴᱤ, ᱪᱮᱫ ᱛᱟᱢ ᱮᱴᱠᱮᱴᱚᱬᱮ? ᱢᱟᱥᱮ ᱞᱟᱹᱭ ᱢᱮ, ᱱᱚᱛᱮ ᱟᱹᱪᱩᱨ ᱧᱚᱜᱮ ᱢᱮᱥᱮ ᱱᱟᱥᱮᱱᱟᱜ᱾ ᱪᱮᱫ ᱛᱟᱢ ᱮᱴᱠᱮᱴᱚᱬᱮ? ᱢᱟᱥᱮ ᱞᱟᱹᱭ ᱢᱮ᱾ ᱦᱮᱸ, ᱦᱮᱸ, ᱞᱟᱹᱭ ᱢᱮ ᱢᱟ᱾ ᱞᱟᱹᱭ ᱢᱮ, ᱪᱮᱫ ᱮᱴᱠᱮᱴᱚᱬᱮ ᱛᱟᱢ? ᱞᱟᱹᱭ ᱢᱮ᱾ ᱪᱮᱫ ᱞᱟᱹᱭ ᱢᱮ? ᱪᱮᱫ ᱞᱟᱹᱭ ᱢᱮ? ᱱᱤᱛ ᱢᱟᱢ ᱛᱷᱤᱨ ᱜᱚᱫ ᱮᱱᱟ᱾ ᱵᱟᱝᱟ, ᱱᱤᱛ ᱢᱟᱢ ᱛᱷᱤᱨ ᱜᱚᱫ ᱮᱱᱟ ᱟᱹᱰᱤ ᱡᱳᱨ᱾ ᱦᱮᱸ? ᱪᱮᱫ ᱮᱴᱠᱮᱴᱚᱬᱮ? ᱪᱮᱫ ᱯᱟᱱ? ᱪᱮᱫ ᱮ ᱞᱟᱹᱭ ᱠᱮᱫ? ᱪᱮᱫ ᱮᱢ ᱞᱟᱹᱭᱮᱜᱼᱟ? ᱪᱮᱫ? ᱦᱮᱸ? ᱪᱮᱫ? ᱪᱮᱫ ᱮᱢ ᱞᱟᱹᱭᱮᱜᱼᱟ? ᱞᱟᱹᱭ ᱢᱮ᱾ ᱞᱟᱹᱭ ᱢᱮ᱾ ᱵᱟᱵᱟ, ᱟᱹᱰᱤ ᱡᱳᱨ ᱱᱤᱛᱮᱢ ᱨᱚᱲᱮᱫ ᱛᱟᱦᱮᱸᱜᱼᱟ, ᱱᱤᱛᱮᱢ ᱛᱷᱤᱨ ᱜᱚᱫ ᱮᱱᱟ᱾ ᱨᱟᱹᱜᱤ᱾ ᱦᱮᱸ᱾ ᱮ ᱵᱟᱵᱟ, ᱮ ᱵᱟᱵᱟ, ᱫᱟᱞ ᱜᱚᱫᱮᱜ ᱢᱮᱭᱟ᱾ ᱮ ᱵᱟᱵᱟ᱾ ᱵᱟᱝ᱾ ᱪᱮᱫ, ᱪᱮᱫ, ᱪᱮᱫ? ᱦᱮᱸ? ᱪᱮᱫ ᱨᱟᱹᱜᱤ ᱵᱤᱴᱤ? ᱪᱮᱫ? ᱞᱟᱹᱭ ᱢᱮ᱾ ᱳ, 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 ᱵᱟᱯᱟᱨᱮ, ᱟᱹᱰᱤ ᱡᱳᱨ ᱥᱮᱱ ᱥᱟᱱᱟᱭᱮᱫ ᱢᱮᱭᱟ᱾ ᱳ, ᱟᱹᱰᱤ ᱡᱳᱨ ᱟᱹᱛᱩ ᱟᱹᱣᱨᱤᱢ ᱫᱟᱬᱟ ᱦᱩᱭᱟ, ᱠᱷᱟᱹᱞᱤ ᱫᱷᱟᱱᱵᱟᱫᱽ ᱪᱟᱞᱟᱜ ᱥᱟᱱᱟᱭᱮ ᱠᱟᱱᱟ᱾ ᱫᱷᱟᱱᱵᱟᱫᱽ ᱮᱢ ᱪᱟᱞᱟᱜᱼᱟ? ᱵᱟ᱾ ᱡᱷᱟᱲᱠᱷᱚᱸᱰ᱾ ᱡᱷᱟᱲᱠᱷᱚᱸᱰ ᱮᱢ ᱪᱟᱞᱟᱜᱼᱟ? ᱦᱮᱸ᱾ ᱱᱤᱭᱟᱹ ᱫᱷᱟᱣ ᱫᱚ ᱵᱟᱝᱟ, ᱦᱮᱸ? ᱫᱩᱥᱨᱟᱹ ᱫᱷᱟᱣ, ᱫᱩᱥᱨᱟᱹ ᱫᱷᱟᱣ, ᱦᱮᱸ? ᱦᱳᱭ, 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 ᱦᱳᱭ᱾ ᱦᱳᱭ, ᱦᱳᱭ, ᱦᱳᱭ᱾ ᱦᱮᱸ, ᱵᱩᱡᱷᱟᱹᱣ, ᱵᱩᱡᱷᱟᱹᱣ, ᱵᱩᱡᱷᱟᱹᱣ ᱠᱮᱜᱼᱟ ᱞᱤᱧ, ᱵᱩᱡᱷᱟᱹᱣ ᱠᱮᱜᱼᱟ ᱞᱤᱧ᱾ ᱛᱚ ᱥᱟᱱᱟᱢ ᱠᱚ, ᱱᱚᱜᱼᱚᱭ ᱱᱚᱣᱟ ᱤᱱᱯᱷᱚᱨᱢᱮᱥᱚᱱ ᱜᱮ ᱞᱟᱹᱭ ᱥᱟᱱᱟᱧ ᱠᱟᱱ ᱛᱟᱦᱮᱸᱜᱼᱟ, ᱵᱟᱲᱟᱭ ᱠᱮᱫ ᱛᱟᱵᱚᱱᱟᱯᱮ᱾ ᱛᱚᱵᱮ ᱴᱷᱤᱠ ᱜᱮᱭᱟ, ᱡᱟᱱᱩᱣᱟᱨᱤ 8 ᱛᱟᱹᱨᱤᱠᱷ ᱫᱷᱟᱱᱵᱟᱫᱽ ᱨᱮᱵᱚᱱ ᱧᱮᱯᱮᱞᱟ᱾ ᱤᱱᱠᱟᱹ ᱜᱮ ᱛᱚᱵᱮ ᱱᱚᱣᱟ ᱵᱷᱤᱰᱤᱭᱳ ᱫᱚ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾